ᱡᱚᱦᱟᱨ ᱜᱮ, ᱱᱚᱣᱟ ᱚᱱᱠᱟ ᱞᱮ ᱠᱟᱹᱯᱪᱤᱭᱮᱫᱟ᱾ ᱱᱚᱜᱼᱚᱭ ᱯᱮ ᱧᱮᱞ ᱠᱟᱱᱟ, ᱱᱚᱣᱟ ᱚᱱᱠᱟᱭ ᱠᱟᱹᱯᱪᱤᱭᱮᱫ ᱛᱟᱞᱮᱭᱟ᱾ ᱛᱮᱦᱮᱧ ᱵᱟᱞᱮ ᱥᱟᱠᱟᱢᱮ ᱠᱟᱹᱯᱪᱤᱭᱮᱫ ᱛᱟᱞᱮᱭᱟ᱾ ᱧᱮᱞ ᱫᱟᱲᱮᱭᱟᱜ ᱠᱟᱱᱟ ᱯᱮ, ᱱᱚᱝᱠᱟ ᱠᱟᱹᱢᱤ ᱦᱩᱭᱩᱜ ᱠᱟᱱᱟ᱾ ᱠᱟᱹᱯᱪᱤ ᱠᱟᱛᱮ ᱱᱚᱜᱼᱚᱭ ᱪᱟᱠ ᱨᱮᱠᱚ ᱵᱷᱚᱨᱟᱣᱟ᱾ ᱩᱱᱤᱭᱟᱜ ᱫᱚ ᱡᱩᱫᱟᱹ ᱠᱟᱹᱛᱨᱤ ᱠᱟᱱ ᱛᱟᱭᱟ, ᱡᱟᱹᱞᱤ ᱵᱟᱞᱟ ᱠᱟᱹᱛᱨᱤ ᱠᱟᱱ ᱛᱟᱭᱟ᱾ ᱴᱷᱮᱸᱜᱟ ᱫᱚᱦᱚ ᱠᱟᱛᱮ ᱠᱚ ᱠᱟᱹᱯᱪᱤᱭᱮᱫᱟ ᱚᱱᱠᱟ᱾ ᱠᱟᱹᱯᱪᱤ ᱟᱹᱜᱩ ᱠᱟᱛᱮ ᱱᱚᱣᱟ ᱞᱮ ᱛᱩᱞᱟᱹᱣ ᱦᱚᱪᱚᱭᱟ᱾ ᱱᱚᱜᱼᱚ ᱱᱚᱸᱰᱮ ᱞᱮ ᱛᱩᱞᱟᱹᱣ ᱦᱚᱪᱚ ᱠᱟᱛᱮ ᱞᱮ ᱵᱷᱚᱨᱟᱣ ᱮᱫᱟ, ᱟᱨᱦᱚᱸ ᱜᱟᱹᱰᱤ ᱨᱮᱞᱮ ᱞᱟᱫᱮᱭᱮᱫᱟ᱾ ᱱᱚᱜᱼᱚ ᱱᱚᱝᱠᱟ᱾ ᱨᱮᱸᱜᱮᱡ ᱛᱮ ᱞᱟᱸᱜᱟᱭᱮᱱᱟ᱾ ᱱᱤᱭᱟᱹ ᱜᱟᱹᱰᱤ ᱨᱮ ᱮᱠᱮᱱ ᱡᱷᱟᱲᱠᱷᱚᱸᱰᱤ ᱠᱟᱱᱟᱞᱮ, ᱛᱟᱢᱤᱞ ᱫᱚ ᱵᱟᱹᱱᱩᱜ ᱠᱚᱣᱟ᱾